ᱯᱩᱭᱞᱩ ᱨᱮ ᱨᱤᱞᱟᱹᱢᱟᱞᱟ ᱴᱤ ᱯᱟᱦᱴᱟ ᱠᱷᱚᱱ ᱤᱧ ᱜᱮ ᱵᱟᱝ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱢᱚᱭᱩᱨᱵᱷᱚᱸᱡᱽ ᱨᱮᱱᱟᱜ ᱢᱟᱨᱟᱝ ᱞᱟᱹᱲᱦᱟᱹᱭ ᱨᱮ ᱥᱟᱱᱟᱢ ᱠᱚ ᱦᱩᱞ ᱡᱚᱦᱟᱨ ᱟᱨ ᱥᱟᱹᱜᱩᱱ ᱡᱚᱦᱟᱨ᱾ ᱛᱮᱦᱮᱧ ᱱᱚᱣᱟ ᱟᱵᱚ ᱡᱟᱦᱟᱸ ᱟᱵᱚᱣᱟᱜ ᱞᱟᱹᱲᱦᱟᱹᱭ ᱱᱟᱦᱟᱜ ᱢᱚᱭᱩᱨᱵᱷᱚᱸᱡᱽ ᱨᱟᱡᱽᱡᱚ ᱫᱟᱹᱵᱤ ᱠᱟᱛᱮ ᱵᱟᱹᱨᱤᱯᱟᱫᱟ ᱠᱷᱚᱱᱟᱜ ᱫᱤᱞᱞᱤ ᱛᱟᱲᱟᱢ, ᱱᱚᱣᱟ ᱤᱭᱩᱯᱤ ᱨᱮᱱᱟᱜ ᱥᱟᱱᱛᱟᱲ ᱛᱮᱦᱮᱧ ᱚᱰᱚᱠ ᱠᱟᱱᱟ ᱟᱨ ᱢᱟᱨᱠᱩᱸᱰᱤ ᱞᱮ ᱥᱮᱴᱮᱨ ᱠᱟᱱᱟ᱾ ᱟᱨ ᱢᱟᱨᱠᱩᱸᱰᱤ ᱨᱮᱱᱟᱜ ᱱᱚᱣᱟ ᱩᱥᱩᱞ ᱵᱩᱨᱩ, ᱢᱤᱫᱴᱟᱝ ᱟᱹᱰᱤ ᱢᱟᱨᱟᱝ ᱵᱩᱨᱩ, 1000 ᱯᱷᱩᱴ ᱠᱚ ᱞᱟᱹᱭᱮᱜᱼᱟ, ᱱᱚᱣᱟ ᱫᱮᱡ ᱫᱮᱡ ᱠᱟᱛᱮ ᱱᱟᱦᱟᱜ ᱞᱮ ᱯᱟᱨᱚᱢᱚᱜ ᱠᱟᱱᱟ᱾ ᱛᱚ ᱵᱚᱭᱦᱟ ᱠᱚ, ᱡᱟᱦᱟᱸ ᱞᱮᱠᱟ ᱟᱯᱮᱭᱟᱜ ᱜᱚᱲᱚ ᱥᱚᱯᱚᱦᱚᱫ, ᱥᱟᱯᱳᱨᱴ ᱟᱨ ᱛᱷᱩᱢ ᱫᱟᱲᱮ, ᱵᱚᱸᱜᱟ ᱵᱩᱨᱩᱣᱟᱜ ᱟᱥᱤᱨᱵᱟᱫᱽ ᱡᱟᱦᱟᱸ ᱞᱮᱠᱟ ᱧᱟᱢᱚᱜ ᱠᱟᱱᱟ, ᱟᱞᱮᱭᱟᱜ ᱢᱚᱱᱮ ᱠᱚ ᱫᱤᱞ ᱫᱟᱲᱮ ᱠᱮᱴᱮᱡᱚᱜ ᱠᱟᱱᱟ᱾ ᱟᱨᱦᱚᱸ ᱫᱤᱞᱞᱤ ᱥᱮᱱ ᱚᱱᱠᱟᱜᱮ ᱢᱟᱲᱟᱝ ᱥᱮᱱ ᱞᱮ ᱥᱚᱦᱚᱨ ᱤᱫᱤᱜ ᱠᱟᱱᱟ ᱟᱨ ᱛᱟᱲᱟᱢ ᱤᱫᱤᱭᱮᱜᱼᱟ ᱞᱮ, ᱥᱮᱴᱮᱨᱚᱜ ᱠᱟᱱ ᱜᱮᱭᱟ ᱱᱟᱦᱟᱜ ᱞᱮ ᱟᱵᱚᱭᱤᱡ ᱟᱭᱳ ᱴᱷᱮᱱ, ᱟᱭᱳ ᱨᱟᱥᱴᱨᱚᱯᱚᱛᱤ ᱫᱨᱚᱯᱚᱫᱤ ᱢᱩᱨᱢᱩ ᱟᱭᱳ ᱴᱷᱮᱱ᱾ ᱱᱤᱭᱟᱹ ᱫᱷᱟᱣ ᱫᱚ ᱵᱚᱭᱦᱟ ᱠᱚ, ᱟᱵᱚᱣᱟᱜ ᱱᱚᱣᱟ ᱢᱟᱨᱟᱝ ᱞᱟᱹᱲᱦᱟᱹᱭ, ᱟᱨ ᱱᱚᱣᱟ ᱢᱟᱨᱟᱝ ᱞᱟᱹᱲᱦᱟᱹᱭ ᱨᱮ ᱥᱟᱱᱟᱢ ᱠᱚᱵᱚᱱ ᱥᱮᱞᱮᱫᱚᱜ ᱢᱟ, ᱟᱨ ᱚᱠᱚᱭ ᱠᱚ ᱟᱹᱣᱨᱤ ᱠᱚ ᱵᱟᱰᱟᱭ, ᱩᱱᱠᱩ ᱵᱚᱱ ᱵᱟᱰᱟᱭ ᱦᱚᱪᱚ ᱠᱚᱢᱟ᱾ ᱟᱨ ᱟᱵᱚ ᱥᱟᱞᱟᱜ ᱡᱳᱜᱟᱡᱳᱜᱽ ᱞᱟᱹᱜᱤᱫ ᱡᱟᱦᱟᱸ ᱵᱚᱭᱦᱟ ᱠᱚ ᱵᱚᱱ ᱪᱟᱦᱟᱜᱼᱟ, ᱚᱱᱟ ᱟᱵᱚᱣᱟᱜ ᱰᱮᱥᱠᱨᱤᱯᱥᱚᱱ ᱨᱮ ᱱᱟᱦᱟᱜ ᱱᱚᱣᱟ ᱱᱚᱢᱵᱚᱨ ᱛᱟᱦᱮᱱ ᱠᱟᱱᱟ᱾ ᱟᱨ ᱜᱚᱲᱚ ᱥᱚᱯᱚᱦᱚᱫ ᱞᱟᱹᱜᱤᱫ, ᱥᱟᱯᱳᱨᱴ ᱞᱟᱹᱜᱤᱫ ᱚᱸᱰᱮ ᱱᱚᱢᱵᱚᱨ ᱱᱟᱦᱟᱜ ᱛᱟᱦᱮᱱ ᱠᱟᱱᱟ᱾ ᱛᱚ ᱵᱚᱭᱦᱟ ᱠᱚ, ᱡᱟᱦᱟᱸ ᱞᱮᱠᱟ ᱵᱷᱚᱸᱡᱽ ᱫᱤᱥᱚᱢ ᱨᱤᱱ ᱮᱴᱟᱜ ᱫᱤᱥᱚᱢ ᱛᱮ ᱱᱟᱞᱦᱟ ᱛᱩᱢᱟᱹᱞ ᱠᱚ ᱦᱮᱡ ᱟᱠᱟᱱ ᱛᱟᱵᱚᱱ ᱟᱨ ᱪᱟᱹᱠᱨᱤ ᱵᱟᱹᱠᱨᱤ ᱠᱚ ᱦᱮᱡ ᱟᱠᱟᱱ, ᱩᱱᱠᱩ ᱠᱚᱣᱟᱜ ᱜᱚᱲᱚ ᱥᱚᱯᱚᱦᱚᱫ ᱡᱟᱦᱟᱸ ᱞᱮᱠᱟ ᱧᱟᱢᱚᱜ ᱠᱟᱱᱟ, ᱚᱱᱟᱛᱮ ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ᱾ ᱫᱟᱫᱟ ᱛᱟᱠᱚ, ᱵᱟᱹᱵᱩ ᱛᱟᱠᱚ ᱟᱹᱰᱤ ᱞᱮᱛᱟᱲ ᱠᱚ ᱠᱩᱞᱤᱭᱮᱫ ᱞᱮᱭᱟ, ᱚᱠᱟ ᱨᱮᱯᱮ ᱥᱮᱴᱮᱨᱮᱱᱟ, ᱡᱚᱢ ᱠᱮᱜᱼᱟ ᱯᱮ ᱥᱮ ᱵᱟᱝᱟ? ᱚᱱᱟᱛᱮ ᱟᱨᱦᱚᱸ ᱠᱚᱲᱟᱢ ᱠᱚ ᱫᱟᱹᱨᱭᱟᱹ ᱵᱩᱡᱷᱟᱹᱜ ᱠᱟᱱᱟ, ᱠᱮᱴᱮᱡ ᱵᱩᱡᱷᱟᱹᱜ ᱠᱟᱱᱟ᱾ ᱛᱚ ᱱᱚᱣᱟ ᱢᱟᱨᱟᱝ ᱞᱟᱹᱲᱦᱟᱹᱭ ᱨᱮ ᱱᱤᱛᱚᱜ ᱥᱟᱱᱟᱢ ᱦᱚᱲ ᱠᱚ ᱪᱤᱨᱜᱟᱹᱞ ᱟᱠᱟᱱ ᱛᱟᱵᱚᱱᱟ, ᱥᱟᱱᱟᱢ ᱦᱚᱲ ᱠᱚ ᱪᱮᱸᱜᱷᱟ ᱟᱠᱟᱱ ᱛᱟᱵᱚᱱᱟ, ᱥᱟᱱᱟᱢ ᱦᱚᱲ ᱠᱚ ᱮᱵᱷᱮᱱ ᱟᱠᱟᱱ ᱛᱟᱵᱚᱱᱟ ᱡᱮ ᱢᱚᱭᱩᱨᱵᱷᱚᱸᱡᱽ ᱢᱤᱫᱴᱟᱝ ᱨᱟᱡᱽᱡᱚ ᱵᱮᱱᱟᱣ ᱨᱩᱣᱟᱹᱲᱚᱜ ᱠᱷᱟᱱ ᱱᱚᱰᱮᱱ ᱟᱵᱚᱨᱤᱱ ᱦᱚᱲ ᱟᱵᱚᱣᱟᱜ ᱡᱟᱭᱜᱟ ᱨᱮᱜᱮ ᱨᱳᱡᱽᱜᱟᱨ ᱠᱚ ᱧᱟᱢᱟ, ᱚᱸᱰᱮ ᱜᱮ ᱪᱟᱹᱠᱨᱤ ᱵᱟᱹᱠᱨᱤ ᱠᱚ ᱧᱟᱢᱟ᱾ ᱟᱨ ᱦᱚᱥᱯᱤᱴᱟᱞ ᱥᱮᱵᱟ ᱦᱚᱸ ᱢᱚᱭᱩᱨᱵᱷᱚᱸᱡᱽ ᱨᱤᱱ ᱦᱚᱲ ᱡᱩᱫᱤ ᱢᱚᱭᱩᱨᱵᱷᱚᱸᱡᱽ ᱨᱟᱡᱽᱡᱚᱜᱼᱟ, ᱛᱟᱦᱚᱞᱮ ᱠᱚᱴᱚᱠ ᱵᱟᱝ ᱫᱟᱹᱲ ᱦᱩᱭ ᱟᱵᱚᱱᱟ᱾ ᱟᱵᱚᱣᱟᱜ ᱱᱚᱰᱮ ᱜᱮ ᱟᱵᱚᱨᱤᱱ ᱦᱚᱲ ᱢᱤᱫᱴᱟᱝ ᱵᱮᱥ ᱥᱮᱵᱟ ᱠᱚ ᱧᱟᱢᱟ᱾ ᱪᱮᱫᱟᱜ ᱥᱮ ᱡᱩᱫᱤ ᱨᱟᱡᱽᱡᱚ ᱵᱮᱱᱟᱜᱼᱟ, ᱛᱟᱦᱚᱞᱮ ᱱᱚᱰᱮ ᱮᱢᱥ ᱠᱚ ᱞᱮᱠᱟᱱᱟᱜ ᱟᱹᱰᱤᱜᱟᱱ ᱤᱱᱥᱴᱤᱴᱤᱭᱩᱴ ᱠᱷᱩᱞᱟᱹᱜᱼᱟ, ᱢᱮᱰᱤᱠᱮᱞ ᱤᱱᱥᱴᱤᱴᱤᱭᱩᱴ, ᱡᱟᱦᱟᱸ ᱨᱮ ᱟᱵᱚᱨᱤᱱ ᱦᱚᱲ ᱵᱮᱥ ᱴᱨᱤᱴᱢᱮᱱᱴ ᱠᱚ ᱧᱟᱢᱟ᱾ ᱛᱚ ᱵᱚᱭᱦᱟ, ᱚᱱᱠᱟᱜᱮ ᱵᱚᱭᱦᱟ ᱠᱚ, ᱡᱟᱦᱟᱸ ᱛᱤᱱᱟᱹᱜ ᱢᱟᱨᱟᱝ ᱢᱟᱨᱟᱝ ᱰᱤᱜᱽᱨᱤ ᱦᱟᱥᱚᱞ ᱞᱟᱹᱜᱤᱫ ᱟᱵᱚᱣᱟᱜ ᱯᱟᱲᱦᱟᱣ ᱢᱮᱱᱟᱜᱼᱟ, ᱚᱱᱟ ᱡᱩᱫᱤ ᱨᱟᱡᱽᱡᱚ ᱵᱮᱱᱟᱜᱼᱟ, ᱛᱟᱦᱚᱞᱮ ᱡᱷᱚᱛᱚ ᱠᱷᱚᱱᱟᱜ ᱥᱮᱬᱟ ᱥᱮᱬᱟ ᱡᱟᱦᱟᱸ ᱰᱤᱜᱽᱨᱤ ᱛᱟᱵᱚᱱ ᱢᱮᱱᱟᱜᱼᱟ, IIT ᱠᱚ, ᱰᱚᱠᱴᱚᱨ ᱠᱚ ᱵᱟᱠᱷᱨᱟ, MBBS ᱠᱚ, ᱠᱤᱢᱵᱟ ᱡᱟᱦᱟᱸ ᱜᱮ ᱤᱧᱡᱤᱱᱤᱭᱟᱨ ᱞᱟᱭᱤᱱ ᱦᱩᱭᱮᱱ, ᱰᱚᱠᱴᱚᱨ ᱞᱟᱭᱤᱱ ᱦᱩᱭᱮᱱ, ᱟᱨ ᱡᱟᱦᱟᱸ ᱜᱮ ᱱᱚᱣᱟ ᱮᱜᱽᱨᱤᱠᱟᱞᱪᱟᱨ ᱞᱟᱭᱤᱱ ᱦᱩᱭᱮᱱ, ᱟᱨ ᱡᱮᱛᱮ ᱞᱟᱭᱤᱱ ᱨᱮᱱᱟᱜ ᱢᱟᱨᱟᱝ ᱢᱟᱨᱟᱝ ᱤᱱᱥᱴᱤᱴᱤᱭᱩᱴ ᱟᱵᱚ ᱢᱚᱭᱩᱨᱵᱷᱚᱸᱡᱽ ᱨᱮ ᱠᱷᱩᱞᱟᱹᱜᱼᱟ, ᱡᱩᱫᱤ ᱟᱵᱚᱣᱟᱜ ᱨᱟᱡᱽᱡᱚ ᱦᱩᱭᱩᱜᱼᱟ᱾ ᱛᱚ ᱮᱰᱩᱠᱮᱥᱚᱱ ᱞᱟᱭᱤᱱ ᱨᱮᱦᱚᱸ ᱟᱵᱚ ᱵᱮᱱᱤᱯᱷᱤᱴ ᱵᱚᱱ ᱧᱟᱢᱟ ᱟᱵᱚᱣᱟᱜ ᱨᱟᱡᱽᱡᱚ ᱵᱮᱱᱟᱜ ᱠᱷᱟᱱ᱾ ᱟᱨ ᱠᱚᱢᱤᱭᱩᱱᱤᱠᱮᱥᱚᱱ ᱨᱮᱦᱚᱸ ᱟᱵᱚᱣᱟᱜ ᱚᱱᱟ ᱵᱟᱨ ᱵᱟᱨ ᱡᱷᱚᱛᱚ ᱵᱷᱤᱰᱤᱭᱳ ᱨᱤᱧ ᱞᱟᱹᱭᱮᱜᱼᱟ, ᱨᱮᱞ ᱜᱟᱹᱰᱤ ᱛᱮ ᱟᱵᱚ ᱢᱚᱭᱩᱨᱵᱷᱚᱸᱡᱽ ᱠᱷᱚᱱᱟᱜ ᱜᱚᱴᱟ ᱫᱤᱥᱚᱢ ᱵᱚᱱ ᱥᱮᱱ ᱦᱮᱡ ᱫᱟᱲᱮᱭᱟᱜᱼᱟ᱾ ᱱᱚᱣᱟ ᱵᱟᱨ ᱵᱟᱨ ᱱᱚᱣᱟ ᱵᱷᱤᱰᱤᱭᱳ ᱨᱤᱧ ᱞᱟᱹᱭᱮᱜᱼᱟ, ᱡᱩᱫᱤ ᱟᱵᱚᱣᱟᱜ ᱢᱚᱭᱩᱨᱵᱷᱚᱸᱡᱽ ᱨᱟᱡᱽᱡᱚ ᱵᱮᱱᱟᱜᱼᱟ ᱟᱨ ᱨᱮᱞ ᱜᱟᱹᱰᱤ ᱛᱮᱵᱚᱱ ᱡᱟᱛᱨᱟ ᱫᱟᱲᱮᱭᱟᱜᱼᱟ ᱜᱚᱴᱟ, ᱥᱟᱶᱛᱮ ᱟᱵᱚ ᱟᱹᱛᱩ ᱫᱤᱥᱚᱢ ᱨᱮᱱᱟᱜ ᱡᱟᱦᱟᱸ ᱱᱤᱛᱚᱜ ᱫᱷᱟᱹᱵᱤᱡ ᱟᱹᱛᱩ ᱫᱤᱥᱚᱢ ᱨᱮ ᱫᱷᱤᱨᱤ ᱦᱚᱨ ᱢᱮᱱᱟᱜᱼᱟ, ᱰᱷᱚᱰᱟ ᱰᱷᱤᱯᱟᱹ ᱢᱮᱱᱟᱜᱼᱟ, ᱚᱱᱟ ᱦᱚᱨ ᱠᱚ ᱡᱷᱚᱛᱚ ᱟᱹᱛᱩ ᱨᱮᱱᱟᱜ ᱦᱚᱨ ᱠᱚ ᱯᱤᱪᱚᱜᱼᱟ, ᱠᱚᱝᱠᱨᱤᱴᱚᱜᱼᱟ᱾ ᱚᱱᱟ ᱫᱚ ᱟᱵᱚᱣᱟᱜ ᱨᱟᱡᱽᱡᱚ ᱡᱩᱫᱤ ᱵᱮᱱᱟᱜᱼᱟ, ᱚᱱᱟ ᱡᱚᱛᱚ ᱡᱤᱱᱤᱥ ᱦᱩᱭᱩᱜᱼᱟ᱾ ᱛᱚ ᱟᱹᱛᱩ ᱟᱹᱛᱩ ᱨᱮ ᱟᱹᱰᱤᱜᱟᱱ ᱦᱚᱲ ᱫᱟᱜ ᱱᱤᱛᱚᱜ ᱵᱟᱠᱚ ᱧᱟᱢᱟ ᱱᱟᱦᱟᱜ, ᱥᱤᱛᱩᱝ ᱫᱤᱱ ᱥᱮᱴᱮᱨᱚᱜ ᱠᱟᱱᱟ᱾ ᱡᱩᱫᱤ ᱟᱵᱚᱣᱟᱜ ᱨᱟᱡᱽᱡᱚ ᱵᱮᱱᱟᱜᱼᱟ, ᱛᱟᱦᱚᱞᱮ ᱟᱵᱚᱣᱟᱜ ᱨᱟᱡᱽᱡᱚ ᱨᱮ ᱡᱷᱚᱛᱚ ᱟᱹᱛᱩ ᱨᱤᱱ ᱦᱚᱲ ᱯᱟᱭᱤᱯ ᱫᱟᱜ ᱠᱚ ᱧᱩ ᱫᱟᱲᱮᱭᱟᱜᱼᱟ᱾ ᱟᱨ ᱱᱚᱣᱟ ᱫᱚ ᱴᱷᱟᱹᱣᱠᱟᱹᱜᱼᱟ, ᱪᱮᱫᱟᱜ ᱥᱮ ᱟᱵᱚᱣᱟᱜ ᱨᱟᱡᱽᱡᱚ ᱨᱮ ᱤᱱᱟᱹᱜ ᱠᱷᱚᱱᱤᱡᱚ ᱥᱚᱢᱯᱚᱫ, ᱨᱮᱵᱷᱤᱱᱤᱭᱩ ᱴᱟᱠᱟ ᱛᱟᱵᱚᱱ ᱢᱮᱱᱟᱜᱼᱟ᱾ ᱨᱟᱡᱽᱡᱚ ᱵᱮᱱᱟᱜ ᱠᱷᱟᱱ ᱚᱱᱟ ᱴᱟᱠᱟ ᱨᱮᱜᱮ ᱡᱷᱚᱛᱚᱣᱟᱜ ᱛᱟᱵᱚᱱ ᱰᱮᱵᱷᱞᱚᱯᱢᱮᱱᱴ ᱦᱩᱭᱩᱜᱼᱟ᱾ ᱱᱚᱣᱟ ᱢᱟ ᱢᱤᱫᱴᱟᱝ ᱥᱳᱨᱥ ᱤᱧ ᱞᱟᱹᱭᱮᱜᱼᱟ, ᱟᱨᱦᱚᱸ ᱟᱹᱰᱤᱜᱟᱱ ᱥᱳᱨᱥ ᱢᱮᱱᱟᱜᱼᱟ ᱟᱵᱚᱣᱟᱜ ᱨᱮᱵᱷᱤᱱᱤᱭᱩ ᱵᱟᱲᱦᱟᱣ ᱨᱮᱱᱟᱜ᱾ ᱡᱮᱞᱮᱠᱟ ᱟᱵᱚ ᱫᱤᱱ ᱜᱮ ᱨᱮᱵᱷᱤᱱᱤᱭᱩ ᱵᱚᱱ ᱮᱢᱮᱜᱼᱟ, ᱟᱵᱚ ᱪᱟᱥᱵᱟᱥ ᱨᱮᱱᱟᱜ, ᱮᱢᱟᱱ ᱛᱮᱢᱟᱱ ᱨᱮᱱᱟᱜ, ᱟᱨ ᱡᱟᱦᱟᱸ ᱛᱤᱥ ᱜᱮ ᱡᱟᱦᱟᱱᱟᱜ ᱵᱚᱱ ᱠᱤᱨᱤᱧᱟ, ᱡᱚᱛᱚ ᱨᱮᱜᱮ ᱨᱮᱵᱷᱤᱱᱤᱭᱩ ᱪᱟᱞᱟᱜ ᱠᱟᱱᱟ᱾ ᱛᱚ ᱵᱚᱭᱦᱟ ᱠᱚ, ᱟᱵᱚᱣᱟᱜ ᱨᱟᱡᱽᱡᱚ ᱡᱩᱫᱤ ᱦᱩᱭᱩᱜᱼᱟ, ᱡᱚᱛᱚ ᱨᱮᱵᱷᱤᱱᱤᱭᱩ ᱟᱵᱚ ᱨᱟᱡᱽᱡᱚ ᱨᱮᱜᱮ ᱛᱟᱦᱮᱱᱟ, ᱟᱨ ᱚᱱᱟ ᱴᱟᱠᱟ ᱛᱮ ᱟᱵᱚᱣᱟᱜ ᱢᱚᱭᱩᱨᱵᱷᱚᱸᱡᱽ ᱨᱮᱱᱟᱜ ᱩᱱᱱᱚᱛᱤ ᱦᱩᱭᱩᱜᱼᱟ, ᱨᱟᱡᱽᱡᱚ ᱡᱩᱫᱤ ᱵᱮᱱᱟᱜ ᱢᱟ᱾ ᱛᱚ ᱥᱤᱠᱠᱷᱟ ᱨᱮᱱᱟᱜ, ᱥᱟᱥᱛᱷᱚ ᱨᱮᱱᱟᱜ ᱥᱟᱱᱟᱢ ᱠᱚᱧ ᱞᱟᱹᱭᱟᱫ ᱯᱮᱭᱟ, ᱟᱨ ᱠᱚᱢᱤᱭᱩᱱᱤᱠᱮᱥᱚᱱ ᱨᱮᱱᱟᱜ ᱦᱚᱸ, ᱨᱮᱞ ᱜᱟᱹᱰᱤ ᱛᱮ ᱥᱟᱱᱟᱢ ᱜᱚᱴᱟ ᱫᱤᱥᱚᱢ ᱵᱚᱱ ᱥᱮᱱ ᱦᱮᱡ ᱫᱟᱲᱮᱭᱟᱜᱼᱟ᱾ ᱟᱨ ᱨᱳᱡᱽᱜᱟᱨ ᱱᱤᱡᱩᱠᱛᱤ ᱵᱟᱠᱷᱨᱟ ᱟᱵᱚᱣᱟᱜ ᱢᱚᱭᱩᱨᱵᱷᱚᱸᱡᱽ ᱡᱩᱫᱤ ᱢᱟᱱᱮ ᱥᱴᱮᱴ ᱵᱮᱱᱟᱣ ᱨᱩᱣᱟᱹᱲᱚᱜᱼᱟ, ᱛᱟᱦᱚᱞᱮ ᱪᱟᱹᱠᱨᱤ ᱦᱚᱸ ᱱᱚᱰᱮᱱ ᱠᱚ ᱦᱚᱲ ᱫᱚ ᱟᱵᱚ ᱥᱚᱨᱠᱟᱨᱤ ᱪᱟᱹᱠᱨᱤ ᱦᱚᱸ ᱰᱟᱭᱨᱮᱠᱴ ᱯᱟᱨᱢᱟᱱᱮᱱᱴ ᱪᱟᱹᱠᱨᱤ ᱠᱚ ᱧᱟᱢᱟ᱾ ᱟᱨ ᱚᱱᱟ ᱥᱟᱶᱛᱮ ᱟᱵᱚᱨᱮᱱ ᱦᱚᱲ ᱱᱚᱰᱮ ᱜᱮ ᱢᱟᱱᱮ ᱡᱟᱦᱟᱸᱭ ᱨᱳᱡᱽᱜᱟᱨ ᱵᱟᱠᱷᱨᱟ ᱱᱟᱞᱦᱟ ᱛᱩᱢᱟᱹᱞ ᱵᱟᱦᱨᱮ ᱠᱚ ᱪᱟᱞᱟᱣ ᱠᱟᱱᱟ, ᱩᱱᱠᱩ ᱦᱚᱸ ᱱᱚᱰᱮ ᱜᱮ ᱵᱷᱚᱸᱡᱽ ᱫᱤᱥᱚᱢ ᱨᱮᱜᱮ ᱨᱳᱡᱽᱜᱟᱨ ᱵᱟᱠᱷᱨᱟ ᱦᱚᱸ ᱟᱠᱚ ᱠᱚ ᱧᱟᱢᱟ ᱠᱟᱹᱢᱤ᱾ ᱛᱚ ᱵᱚᱭᱦᱟ ᱠᱚ, ᱱᱚᱰᱮ ᱢᱟ ᱟᱵᱚᱨᱮᱱ ᱦᱚᱲ ᱠᱚ ᱟᱹᱥᱩᱞᱚᱜ ᱥᱟᱶᱛᱮ ᱮᱴᱟᱜ ᱨᱟᱡᱽᱡᱚ ᱨᱮᱱ ᱦᱚᱲ ᱦᱚᱸ ᱟᱵᱚ ᱢᱚᱭᱩᱨᱵᱷᱚᱸᱡᱽ ᱦᱮᱡ ᱠᱟᱛᱮ ᱠᱚ ᱟᱹᱥᱩᱞ ᱫᱟᱲᱮᱭᱟᱜᱼᱟ᱾ ᱪᱮᱫᱟᱜ ᱥᱮ ᱟᱵᱚᱣᱟᱜ ᱨᱟᱡᱽᱡᱚ ᱢᱚᱭᱩᱨᱵᱷᱚᱸᱡᱽ ᱡᱩᱫᱤ ᱵᱮᱱᱟᱣ ᱨᱩᱣᱟᱹᱲᱚᱜᱼᱟ, ᱟᱹᱰᱤ ᱢᱟᱨᱟᱝ ᱠᱤᱥᱟᱹᱬ ᱨᱟᱡᱽᱡᱚ ᱵᱮᱱᱟᱜᱼᱟ᱾ ᱛᱚ ᱟᱵᱚᱣᱟᱜ ᱢᱚᱭᱩᱨᱵᱷᱚᱸᱡᱽ ᱦᱟᱸᱰᱮ ᱱᱟᱰᱮ ᱨᱟᱹᱯᱩᱫ ᱠᱟᱛᱮ ᱦᱟᱱᱛᱮ ᱱᱟᱛᱮ ᱠᱚ ᱢᱮᱥᱟ ᱟᱠᱟᱜᱼᱟ᱾ ᱟᱵᱚ ᱳᱰᱤᱥᱟ ᱨᱮᱠᱚ ᱜᱚᱦᱚᱲ ᱤᱫᱤ ᱟᱠᱟᱫ ᱵᱚᱱᱟ᱾ ᱟᱵᱚᱨᱮᱱ ᱵᱚᱭᱦᱟ ᱛᱤᱱᱟᱹᱜ ᱡᱷᱟᱲᱠᱷᱚᱸᱰ ᱨᱮᱠᱚ ᱢᱮᱥᱟ ᱟᱠᱟᱫ ᱠᱚᱣᱟ, ᱟᱵᱚᱨᱮᱱ ᱵᱚᱭᱦᱟ ᱛᱤᱱᱟᱹᱜ ᱳᱭᱮᱥᱴ ᱵᱮᱝᱜᱚᱞ ᱨᱮᱠᱚ ᱢᱮᱥᱟ ᱟᱠᱟᱫ ᱠᱚᱣᱟ᱾ ᱢᱚᱭᱩᱨᱵᱷᱚᱸᱡᱽ ᱡᱩᱫᱤ ᱨᱟᱡᱽᱡᱚ ᱵᱮᱱᱟᱣ ᱨᱩᱣᱟᱹᱲᱚᱜᱼᱟ, ᱡᱚᱛᱚ ᱵᱚᱭᱦᱟ ᱵᱚᱱ ᱢᱤᱫ ᱴᱷᱮᱱᱚᱜᱼᱟ, ᱡᱟᱦᱟᱸ ᱛᱤᱱᱟᱹᱜ ᱵᱚᱱ ᱨᱟᱹᱯᱩᱫ ᱟᱠᱟᱱᱟ, ᱡᱟᱦᱟᱸ ᱛᱤᱱᱟᱹᱜ ᱵᱚᱱ ᱠᱮᱪᱟᱜ ᱟᱠᱟᱱᱟ᱾ ᱛᱚ ᱵᱚᱭᱦᱟ ᱠᱚ, ᱟᱵᱚᱣᱟᱜ ᱵᱷᱚᱸᱡᱽ ᱫᱤᱥᱚᱢ, ᱟᱵᱚᱣᱟᱜ ᱩᱯᱨᱩᱢ, ᱟᱵᱚᱣᱟᱜ ᱡᱟᱱᱟᱢ ᱫᱤᱥᱚᱢ, ᱟᱵᱚᱣᱟᱜ ᱡᱟᱱᱟᱢ ᱟᱭᱳ, ᱟᱵᱚᱣᱟᱜ ᱡᱟᱱᱟᱢ ᱟᱲᱟᱝ ᱟᱨ ᱟᱵᱚᱣᱟᱜ ᱡᱟᱱᱟᱢ ᱵᱷᱟᱥᱟ, ᱟᱵᱚᱣᱟᱜ ᱥᱚᱝᱥᱠᱨᱤᱛᱤ, ᱨᱤᱛᱤ ᱱᱤᱛᱤ, ᱟᱵᱚᱣᱟᱜ ᱨᱟᱭᱨᱤᱛ, ᱡᱚᱛᱚ ᱱᱚᱰᱮ ᱢᱮᱱᱟᱜᱼᱟ ᱟᱨ ᱡᱚᱛᱚ ᱱᱚᱣᱟ ᱢᱚᱭᱩᱨᱵᱷᱚᱸᱡᱽ ᱨᱟᱡᱽᱡᱚ ᱞᱮᱱᱠᱷᱟᱱ ᱵᱮᱱᱟᱣ ᱨᱩᱣᱟᱹᱲᱚᱜᱼᱟ᱾ ᱛᱚ ᱵᱚᱭᱦᱟ ᱠᱚ, ᱥᱟᱱᱟᱢ ᱢᱚᱭᱩᱨ ᱫᱤᱥᱚᱢ ᱨᱤᱱ ᱦᱚᱲ ᱦᱚᱸ ᱱᱚᱣᱟ ᱵᱷᱤᱰᱤᱭᱳ ᱢᱟᱫᱽᱫᱷᱚᱢ ᱛᱮ ᱟᱹᱞᱤᱧ ᱞᱤᱧ ᱱᱮᱦᱚᱨ ᱯᱮᱭᱟ ᱡᱮ ᱟᱹᱛᱩ ᱫᱤᱥᱚᱢ ᱨᱮ ᱥᱟᱱᱟᱢ ᱦᱚᱲ ᱪᱤᱨᱜᱟᱹᱞ ᱠᱚᱯᱮ, ᱞᱟᱹᱭ ᱟᱠᱚ ᱛᱟᱵᱚᱱ ᱯᱮ ᱟᱨ ᱟᱹᱛᱩ ᱫᱤᱥᱚᱢ ᱨᱮ ᱵᱚᱸᱜᱟ ᱵᱩᱨᱩ ᱛᱟᱵᱚᱱ ᱯᱮ, ᱡᱮᱢᱚᱱ ᱟᱵᱚᱣᱟᱜ ᱡᱟᱦᱟᱸ ᱛᱤᱱᱟᱹᱜ ᱱᱚᱣᱟ ᱛᱟᱲᱟᱢ ᱰᱟᱦᱟᱨ ᱥᱟᱹᱜᱩᱱ ᱠᱚᱜ ᱢᱟ, ᱥᱟᱶᱛᱮ ᱟᱵᱚᱣᱟᱜ ᱵᱷᱚᱸᱡᱽ ᱫᱤᱥᱚᱢ ᱱᱤᱭᱟᱹ ᱫᱷᱟᱣ ᱫᱚ ᱧᱟᱢ ᱨᱩᱣᱟᱹᱲ ᱢᱟᱵᱚᱱ᱾ ᱡᱟᱦᱟᱱᱟᱜ ᱟᱞᱮ ᱱᱟᱦᱟᱜ ᱤᱫᱤ ᱠᱟᱛᱮ ᱞᱮ ᱪᱟᱞᱟᱜ ᱠᱟᱱᱟ ᱫᱟᱹᱵᱤ ᱥᱟᱠᱟᱢ, ᱡᱮ ᱚᱱᱟ ᱢᱟᱨᱡᱟᱨ ᱮᱜᱽᱨᱤᱢᱮᱱᱴ ᱠᱮᱱᱥᱮᱞ ᱠᱟᱛᱮ ᱟᱵᱚᱨᱤᱱ ᱦᱚᱲ ᱡᱟᱦᱟᱸᱭ ᱠᱚ ᱥᱚᱦᱤᱫ ᱟᱠᱟᱱ ᱜᱩᱸᱰᱩᱨᱤᱭᱟᱹ ᱨᱮ, ᱩᱱᱠᱩᱣᱟᱜ ᱟᱫᱷᱩᱨᱟ ᱠᱩᱠᱢᱩ, ᱩᱱᱠᱩ ᱵᱤᱨ ᱠᱚᱣᱟᱜ, ᱵᱷᱚᱸᱡᱽ ᱵᱤᱨ ᱥᱩᱱᱟᱹᱨᱟᱢ ᱥᱚᱨᱮᱱ ᱛᱤᱠᱤᱱᱟᱜ, ᱯᱚᱱᱰᱤᱛ ᱜᱩᱨᱩ ᱜᱚᱢᱠᱮ ᱛᱤᱠᱤᱱᱟᱜ, ᱥᱟᱶᱛᱮ ᱥᱟᱱᱟᱢ ᱟᱹᱫᱤᱵᱟᱹᱥᱤ ᱨᱤᱱ ᱵᱤᱨ ᱠᱚᱣᱟᱜ, ᱥᱟᱶᱛᱮ ᱚᱬᱚ ᱟᱹᱫᱤᱵᱟᱹᱥᱤ ᱥᱚᱨᱚᱛ ᱪᱚᱱᱫᱨᱚ ᱫᱟᱥ ᱛᱤᱠᱤᱱᱟᱜ, ᱟᱭᱢᱟ ᱟᱹᱰᱤᱜᱟᱱ ᱦᱚᱲᱟᱜ ᱠᱩᱠᱢᱩ, ᱢᱟᱹᱡᱷᱤ ᱯᱟᱨᱜᱟᱱᱟᱜ ᱠᱩᱠᱢᱩ, ᱟᱹᱰᱤᱜᱟᱱ ᱟᱨ ᱟᱹᱰᱤᱜᱟᱱ ᱥᱟᱶᱛᱟ ᱥᱩᱥᱟᱹᱨᱤᱭᱟᱹ ᱠᱚᱣᱟᱜ ᱠᱩᱠᱢᱩ, ᱱᱚᱣᱟ ᱵᱷᱚᱸᱡᱽ ᱫᱤᱥᱚᱢ ᱡᱩᱫᱤ ᱯᱷᱩᱨᱜᱟᱹᱞ ᱨᱩᱣᱟᱹᱲᱟ, ᱵᱷᱚᱸᱡᱽ ᱫᱤᱥᱚᱢ ᱨᱟᱡᱽᱡᱚ ᱵᱚᱱ ᱧᱟᱢ ᱨᱩᱣᱟᱹᱲᱟ, ᱛᱟᱦᱚᱞᱮ ᱟᱹᱰᱤᱜᱟᱱ ᱦᱚᱲᱟᱜ ᱠᱩᱠᱢᱩ ᱯᱩᱨᱚᱱ ᱦᱩᱭ ᱫᱟᱲᱮᱭᱟᱜᱼᱟ᱾ ᱛᱚ ᱟᱭᱳ ᱱᱟ ᱱᱤᱦᱟᱹᱛ ᱵᱚᱱ ᱱᱮᱦᱚᱨᱟ, ᱟᱨ ᱥᱟᱱᱟᱢ ᱦᱚᱲ ᱡᱩᱫᱤ ᱵᱚᱱ ᱨᱟᱜᱟ, ᱥᱟᱱᱟᱢ ᱦᱚᱲ ᱡᱩᱫᱤ ᱵᱚᱱ ᱠᱚᱠᱚᱭᱟ ᱵᱷᱚᱸᱡᱽ ᱫᱤᱥᱚᱢ ᱨᱤᱱ, ᱟᱨ ᱱᱤᱦᱟᱹᱛ ᱱᱟᱦᱟᱜ ᱚᱱᱟ ᱢᱟᱨᱡᱟᱨ ᱮᱜᱽᱨᱤᱢᱮᱱᱴ ᱫᱚ ᱱᱟᱦᱟᱜ ᱠᱤᱱ ᱠᱮᱱᱥᱮᱞᱟ, ᱟᱨ ᱠᱮᱱᱥᱮᱞ ᱠᱟᱛᱮ ᱟᱵᱚᱣᱟᱜ ᱵᱷᱚᱸᱡᱽ ᱫᱤᱥᱚᱢ ᱱᱟᱦᱟᱜ ᱠᱤᱱ ᱮᱢ ᱨᱩᱣᱟᱹᱲ ᱟᱵᱚᱱ ᱜᱮᱭᱟ᱾ ᱱᱚᱣᱟ ᱫᱚ ᱴᱷᱟᱹᱣᱠᱟᱹ ᱯᱟᱹᱛᱭᱟᱹᱣ ᱢᱮᱱᱟᱜᱼᱟ ᱟᱹᱠᱤᱱ ᱪᱮᱛᱟᱱ ᱨᱮ, ᱪᱮᱫᱟᱜ ᱥᱮ ᱟᱨ ᱪᱮᱫ ᱦᱚᱸ ᱵᱟᱵᱚᱱ ᱠᱚᱠᱚᱭ ᱠᱟᱱᱟ, ᱢᱤᱫᱴᱟᱝ ᱜᱮ ᱱᱟᱦᱟᱜ ᱵᱚᱱ ᱠᱚᱠᱚᱭ ᱠᱟᱱᱟ, ᱟᱵᱚᱣᱟᱜ ᱵᱷᱚᱸᱡᱽ ᱫᱤᱥᱚᱢ, ᱢᱚᱭᱩᱨᱵᱷᱚᱸᱡᱽ, ᱚᱱᱟ ᱢᱟᱨᱡᱟᱨ ᱮᱜᱽᱨᱤᱢᱮᱱᱴ ᱠᱮᱱᱥᱮᱞ ᱠᱟᱛᱮ ᱟᱵᱚᱣᱟᱜ ᱵᱷᱚᱸᱡᱽ ᱫᱤᱥᱚᱢ ᱠᱤᱱ ᱯᱷᱩᱨᱜᱟᱹᱞ ᱨᱩᱣᱟᱹᱲ ᱢᱟ᱾ ᱚᱱᱟ ᱵᱷᱚᱸᱡᱽ ᱫᱤᱥᱚᱢ ᱨᱮ ᱟᱵᱚᱨᱮᱱ ᱦᱚᱲ ᱟᱵᱚ ᱛᱮᱜᱮ ᱠᱚ ᱟᱹᱥᱩᱞᱚᱜᱼᱟ ᱟᱨ ᱟᱵᱚᱨᱮᱱ ᱦᱚᱲ ᱜᱮ ᱱᱚᱣᱟ ᱵᱷᱚᱸᱡᱽ ᱫᱤᱥᱚᱢ ᱨᱮᱱᱟᱜ ᱠᱚ ᱥᱟᱥᱚᱱᱟ᱾ ᱛᱚ ᱵᱚᱭᱦᱟ ᱠᱚ, ᱱᱚᱣᱟ ᱞᱟᱹᱲᱦᱟᱹᱭ ᱨᱮ ᱥᱟᱱᱟᱢ ᱠᱚ ᱟᱯᱮᱭᱟᱜ ᱥᱟᱱᱟᱢ ᱦᱚᱲᱟᱜ ᱥᱟᱯᱳᱨᱴ ᱧᱟᱢᱚᱜ ᱠᱟᱱᱟ, ᱚᱱᱟᱛᱮ ᱟᱹᱰᱤ ᱟᱹᱰᱤ ᱥᱟᱨᱦᱟᱣ ᱤᱧ ᱪᱟᱞ ᱟᱯᱮᱭᱟ᱾ ᱟᱨ ᱟᱯᱮᱭᱟᱜ ᱥᱟᱯᱳᱨᱴ ᱱᱚᱝᱠᱟ ᱛᱚᱸᱜᱮ ᱛᱟᱦᱮᱱ ᱢᱟ ᱟᱨ ᱟᱞᱮᱭᱟᱜ ᱱᱚᱣᱟ ᱠᱟᱹᱢᱤ ᱦᱚᱨᱟ ᱛᱟᱲᱟᱢ ᱰᱟᱦᱟᱨ ᱫᱤᱱ ᱜᱮ ᱱᱟᱜ ᱞᱮ ᱛᱟᱲᱟᱢᱮᱜᱼᱟ ᱟᱨ ᱱᱟᱜ ᱱᱤᱭᱟᱹ ᱫᱷᱟᱣ ᱫᱚ ᱥᱟᱹᱜᱩᱱᱚᱜ ᱜᱮ ᱛᱟᱵᱚᱱᱟ᱾ ᱟᱨ ᱵᱚᱸᱜᱟ ᱵᱩᱨᱩ ᱛᱮ ᱟᱭᱳ ᱠᱚ ᱪᱤᱱᱛᱟᱹ ᱦᱚᱪᱚᱭᱮᱭᱟ, ᱨᱟᱥᱴᱨᱚᱯᱚᱛᱤ ᱟᱭᱳ, ᱟᱨ ᱟᱵᱚᱣᱟᱜ ᱛᱟᱲᱟᱢ ᱛᱮ ᱩᱱᱤ ᱩᱭᱦᱟᱹᱨ ᱛᱤᱭᱳᱜᱟᱭ ᱵᱟᱹᱵᱩ ᱛᱟᱠᱚ, ᱵᱟᱝᱢᱟ ᱢᱚᱭᱩᱨᱵᱷᱚᱸᱡᱽ ᱨᱤᱱ ᱥᱟᱱᱟᱢ ᱦᱚᱲ ᱛᱤᱱᱟᱹᱜ ᱠᱚ ᱩᱭᱦᱟᱹᱨᱚᱜ ᱠᱟᱱᱟ, ᱛᱤᱱᱟᱹᱜ ᱠᱚ ᱫᱚᱨᱠᱟᱨᱚᱜ ᱠᱟᱱᱟ ᱱᱚᱣᱟ ᱢᱚᱭᱩᱨᱵᱷᱚᱸᱡᱽ ᱫᱤᱥᱚᱢ, ᱛᱚᱵᱮᱱᱟ ᱩᱱᱤ ᱩᱭᱦᱟᱹᱨ ᱛᱤᱭᱳᱜᱟ᱾ ᱛᱚ ᱵᱚᱭᱦᱟ ᱠᱚ, ᱛᱮᱦᱮᱧᱟᱜ ᱟᱯᱰᱮᱴ ᱫᱚ ᱱᱚᱰᱮ ᱜᱤᱧ ᱫᱚᱦᱚᱭᱮᱜᱼᱟ᱾ ᱟᱯᱮᱭᱟᱜ ᱜᱚᱲᱚ ᱥᱚᱯᱚᱦᱚᱫ ᱞᱮᱛᱟᱲ ᱛᱟᱦᱮᱱ ᱢᱟ, ᱟᱯᱮᱭᱟᱜ ᱟᱥᱤᱨᱵᱟᱫᱽ, ᱛᱷᱩᱢ ᱫᱟᱲᱮ, ᱵᱚᱸᱜᱟ ᱵᱩᱨᱩ ᱟᱥᱤᱨᱵᱟᱫᱽ ᱟᱞᱮ ᱥᱟᱶᱨᱮ ᱛᱟᱦᱮᱱ ᱢᱟ᱾ ᱱᱤᱦᱟᱹᱛ ᱫᱤᱞᱞᱤ ᱥᱮᱴᱮᱨ ᱠᱟᱛᱮ ᱟᱵᱚᱣᱟᱜ ᱱᱚᱣᱟ ᱢᱚᱭᱩᱨᱵᱷᱚᱸᱡᱽ ᱨᱟᱡᱽᱡᱚ ᱨᱮᱱᱟᱜ ᱤᱛᱤᱦᱟᱥ ᱟᱨ ᱱᱟᱜᱟᱢ ᱥᱟᱱᱟᱢ ᱦᱚᱲ ᱵᱚᱱ ᱵᱟᱰᱟᱭ ᱦᱚᱪᱚ ᱠᱚᱣᱟ ᱟᱨ ᱟᱵᱚᱣᱟᱜ ᱵᱷᱚᱸᱡᱽ ᱫᱤᱥᱚᱢ ᱵᱚᱱ ᱯᱷᱩᱨᱜᱟᱹᱞ ᱨᱩᱣᱟᱹᱲ ᱦᱚᱪᱚᱭᱟ ᱟᱨ ᱵᱷᱚᱸᱡᱽ ᱫᱤᱥᱚᱢ ᱵᱚᱱ ᱨᱟᱡᱽ ᱨᱩᱣᱟᱹᱲ ᱦᱚᱪᱚᱭᱟ᱾ ᱢᱟ ᱛᱚᱵᱮ ᱵᱚᱭᱦᱟ, ᱥᱟᱱᱟᱢ ᱠᱚ ᱡᱚᱦᱟᱨ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱝ ᱜᱮ, ᱥᱟᱱᱟᱢ ᱠᱚᱜᱮ ᱢᱩᱪᱟᱹᱫ ᱡᱚᱦᱟᱨ᱾